ᱛᱮᱦᱮᱧ ᱫᱚ ᱵᱤᱴᱤᱭᱟᱜ ᱵᱟᱨᱛᱷᱰᱮ ᱛᱟᱭ, ᱚᱱᱟ ᱵᱟᱠᱷᱨᱟ ᱜᱮ ᱱᱟᱜ ᱠᱮᱠ ᱠᱚᱵᱚᱱ ᱟᱹᱜᱩ ᱟᱠᱟᱫᱼᱟ᱾ ᱜᱟᱲ ᱜᱩᱲ ᱰᱷᱟᱭ ᱰᱷᱩᱭ᱾ ᱵᱚᱦᱚᱜ ᱛᱟᱢ ᱢᱟᱲᱟᱝ ᱧᱮᱞ ᱢᱮ᱾ ᱞᱟᱹᱭ ᱧᱚᱜ ᱟᱞᱮ ᱢᱮ, ᱛᱤᱱᱟᱹᱜ ᱥᱮᱨᱢᱟᱢ ᱦᱩᱭᱩᱜ ᱠᱟᱱᱟ? ᱛᱤᱱᱟᱹᱜ ᱥᱮᱨᱢᱟᱢ ᱦᱩᱭᱩᱜ ᱠᱟᱱᱟ, ᱞᱟᱹᱭ ᱢᱮ? ᱦᱮᱸ? 8 ᱥᱮᱨᱢᱟᱭ ᱯᱩᱨᱟᱹᱣᱮᱱᱟ᱾ ᱟᱫᱚ ᱚᱱᱟ ᱵᱟᱠᱷᱨᱟ ᱜᱮ ᱱᱟᱜ ᱠᱮᱠ ᱵᱚᱱ ᱜᱮᱫ ᱠᱮᱜᱼᱟ᱾ ᱵᱟᱵᱟ ᱪᱮᱫ ᱮ ᱟᱹᱜᱩ ᱟᱠᱟᱫ ᱫᱮ? School bag. ᱱᱩᱭᱟᱜ ᱵᱟᱨᱛᱷᱰᱮ ᱢᱤᱫ ᱫᱷᱟᱣ᱾ ᱟᱢᱟᱜ ᱢᱤᱫ ᱫᱷᱟᱣ ᱦᱤᱡᱩᱜ ᱢᱮ᱾ ᱠᱩᱲᱤ ᱠᱟᱱᱟᱭ ᱪᱮ ᱠᱚᱲᱟ ᱠᱟᱱᱟᱭ? ᱞᱟᱹᱭ ᱧᱚᱜᱚᱜ ᱢᱮ, ᱠᱩᱲᱤ ᱪᱮ ᱠᱚᱲᱟ ᱠᱟᱱᱟᱢ? ᱢᱟᱹᱭ ᱥᱟᱞᱟᱜ ᱛᱤᱸᱜᱩ ᱧᱚᱜᱚᱜ ᱵᱤᱱ᱾ ᱚᱠᱚᱭᱟᱜ ᱵᱟᱨᱛᱷᱰᱮ ᱠᱟᱱᱟ? ᱟᱢᱟᱜ ᱧᱩᱛᱩᱢ ᱛᱟᱢ ᱞᱟᱹᱭ ᱧᱚᱜ ᱢᱮ᱾ ᱵᱟᱢ ᱞᱟᱹᱭ ᱠᱚᱣᱟ? ᱢᱟ, ᱞᱟᱹᱭ ᱧᱚᱜ ᱢᱮ᱾ ᱠᱨᱤᱥᱱᱟ ᱥᱚᱨᱮᱱ᱾ ᱪᱤᱞᱤ? ᱠᱨᱤᱥᱱᱟ ᱥᱚᱨᱮᱱ᱾ ᱠᱚᱲᱟ ᱪᱮ ᱠᱩᱲᱤ ᱠᱟᱱᱟᱢ? ᱚ, ᱰᱨᱮᱥ ᱜᱮᱢ ᱠᱩᱲᱤ ᱟᱠᱟᱫ᱾ ᱢᱟ᱾ ᱢᱟ᱾ ᱩᱱᱟᱹᱜ ᱰᱷᱮᱨ ᱫᱚ ᱫᱮᱡᱚᱜᱼᱟᱭ, ᱩᱱᱟᱹᱜ ᱰᱷᱮᱨ ᱫᱚ ᱫᱮᱡᱚᱜᱼᱟᱭ᱾ ᱱᱟᱰᱮ, ᱦᱟᱱᱛᱮ ᱠᱚ᱾ ᱴᱟᱴᱟ᱾ ᱮᱱᱮᱡ ᱧᱚᱜ ᱢᱮ᱾ ᱢᱟ᱾ ᱟᱨ ᱱᱟᱹᱭ ᱠᱚᱭᱚᱜ ᱮ ᱠᱟᱱᱟ ᱟᱨ ᱞᱟᱸᱫᱟᱭᱟ᱾ ᱦᱟᱯᱮ ᱤᱧ ᱱᱚᱛᱮ ᱟᱢ ᱠᱟᱱᱟ ᱱᱟᱜ᱾ ᱟᱡ ᱫᱚ ᱵᱩᱞᱟᱹᱜ ᱠᱟᱱ ᱜᱮᱭᱟ᱾ ᱵᱩᱞᱟᱹᱜ ᱠᱟᱱ ᱜᱮᱭᱟ ᱚᱱᱟ ᱛᱮᱜᱮ᱾ ᱟᱨ ᱢᱚᱬᱮ ᱦᱚᱲ ᱜᱟᱱ ᱠᱚ ᱞᱮᱠᱷᱟᱱ ᱪᱟᱵᱟᱜᱼᱟ᱾ ᱛᱤᱸᱜᱩ ᱟᱠᱟᱱᱟ᱾ ᱠᱟᱭᱫᱟ ᱛᱮᱜᱮ ᱢᱮ᱾ ᱦᱳᱭ, ᱠᱷᱤᱨᱤ ᱟᱭ ᱢᱮ, ᱠᱟᱭᱫᱟ᱾ ᱵᱟᱵᱟ᱾ ᱥᱮᱸᱜᱮᱞ ᱡᱩᱞ ᱮᱱᱟ ᱵᱩᱨᱩ ᱨᱮ᱾ ᱦᱟᱯᱮ᱾ ᱟᱹᱰᱤ ᱫᱚᱥᱟ᱾ ᱥᱟᱦᱮᱵ ᱫᱚ ᱪᱮᱫ ᱞᱮᱠᱟ ᱨᱮ ᱥᱟᱦᱮᱵ ᱟᱭ ᱪᱚᱝ? ᱟᱨ ᱦᱩᱭᱱᱟ᱾ ᱡᱚᱢ ᱛᱟᱨᱟ ᱠᱟᱜ ᱢᱮ ᱱᱚᱣᱟ ᱠᱚ᱾ ᱜᱮᱫ ᱛᱟᱨᱟ ᱠᱟᱜ ᱢᱮ᱾ ᱚᱸᱰᱮ ᱫᱚ ᱵᱟᱝ᱾ ᱵᱟᱹᱡᱩ᱾ ᱦᱚᱸ᱾ ᱦᱚᱸ᱾ ᱱᱚᱛᱮ ᱨᱮ ᱛᱟᱵᱚᱱ ᱨᱮᱰᱤᱭᱮᱱᱟ ᱡᱚᱢᱟᱜ ᱠᱚ᱾ ᱤᱭᱟᱹ ᱫᱚ ᱜᱤᱞᱟᱹᱥ ᱢᱮᱱᱟᱜᱼᱟ, ᱫᱟᱜ ᱠᱚ? ᱥᱟᱵᱚᱱ ᱦᱚᱸ ᱱᱚᱛᱮ ᱨᱮ ᱫᱚ᱾ ᱛᱤᱱᱟᱹᱜ ᱵᱚᱨᱥᱚᱢ ᱦᱩᱭᱱᱟ ᱞᱟᱹᱭ ᱧᱚᱜ ᱢᱮ? 8 ᱵᱚᱨᱥᱚ᱾ ᱛᱤᱱᱟᱹᱜ ᱨᱮᱢ ᱚᱞᱚᱜ ᱠᱟᱱᱟ? 2 ᱠᱞᱟᱥ᱾ ᱦᱮᱸ, 2᱾ ᱠᱟᱹᱢᱤ ᱞᱟᱹᱜᱤᱫ ᱮ᱾ ᱱᱤᱛᱚᱜ ᱫᱚ ᱟᱞᱚᱢ ᱟᱫ ᱦᱟᱛᱟᱲᱚᱜᱼᱟ᱾ ᱪᱮᱫ ᱞᱮᱠᱟ? ᱠᱷᱚᱵᱚᱨ ᱞᱟᱹᱭ ᱧᱚᱜ ᱢᱮ᱾ ᱪᱮᱫ ᱰᱨᱮᱥ ᱮᱢ ᱞᱟᱜᱟᱣ ᱠᱟᱜ ᱱᱚᱣᱟ ᱫᱚ? ᱦᱮᱸ?